ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱚᱢᱤᱴᱤ ᱯᱟᱥᱴᱟ ᱥᱮᱱ ᱠᱷᱚᱱ ᱱᱚᱣᱟ ᱥᱟᱡᱽ ᱥᱟᱯᱲᱟᱣ ᱧᱮᱞ ᱫᱟᱲᱮᱭᱟᱜ ᱠᱟᱱᱟ ᱵᱚᱱ᱾ ᱠᱟᱞᱪᱟᱨᱟᱞ ᱥᱮᱠᱨᱮᱴᱟᱨᱤ ᱨᱮᱱᱟᱜ ᱢᱟᱨᱟᱝ ᱦᱩᱫᱟᱹ, ᱢᱟᱨᱟᱝ ᱫᱟᱭᱵᱷᱟᱨ ᱢᱮᱱᱟᱜ ᱟᱠᱟᱫᱼᱟ᱾ ᱪᱮᱫ ᱞᱮᱠᱟ ᱵᱩᱡᱷᱟᱹᱜ ᱠᱟᱱᱟ ᱱᱚᱣᱟ ᱫᱟᱭᱵᱷᱟᱨ ᱥᱟᱞᱟᱜ ᱛᱮ, ᱟᱨ ᱪᱮᱫ ᱞᱮᱠᱟ ᱧᱮᱞ ᱮᱢ ᱜᱟᱯᱟ ᱛᱤᱱᱟᱹᱜ ᱱᱚᱣᱟ ᱨᱮᱱᱟᱜ ᱡᱟᱦᱟᱸ ᱨᱮᱯᱩᱴᱮᱥᱚᱱ ᱢᱮᱱᱟᱜᱼᱟ ᱢᱤᱫᱴᱟᱝ, ᱚᱱᱟ ᱱᱚᱣᱟ ᱨᱮᱱᱟᱜ ᱞᱮᱜᱮᱥᱤ ᱱᱚᱣᱟ ᱠᱚᱱᱴᱤᱱᱤᱭᱩ ᱛᱟᱦᱮᱱᱟ, ᱟᱨ ᱱᱚᱣᱟ ᱤᱫᱤ ᱠᱟᱛᱮ ᱥᱟᱱᱟᱢ ᱦᱚᱲ ᱠᱚ ᱪᱮᱫ ᱢᱮᱥᱮᱡᱽ ᱮᱢ ᱥᱟᱱᱟᱢᱟ ᱜᱟᱯᱟ ᱞᱟᱹᱜᱤᱫ ᱛᱮ? ᱯᱩᱭᱞᱩ ᱫᱚ ᱥᱟᱱᱟᱢ ᱠᱚᱜᱮ ᱡᱚᱦᱟᱨ᱾ ᱟᱨ ᱠᱟᱞᱪᱟᱨᱟᱞ ᱥᱮᱠᱨᱮᱴᱟᱨᱤ ᱯᱳᱥᱴ ᱧᱟᱢ ᱟᱛᱮᱫ, ᱚᱱᱟ ᱵᱟᱨ ᱤᱫᱤ ᱟᱛᱮᱫ ᱟᱹᱰᱤ ᱠᱩᱥᱤ, ᱟᱹᱰᱤ ᱨᱟᱹᱥᱠᱟᱹ, ᱟᱹᱰᱤ ᱢᱟᱨᱟᱝ ᱡᱤᱱᱤᱥ ᱠᱟᱱᱟ ᱱᱚᱣᱟ ᱠᱚᱫᱚ ᱧᱟᱢ ᱵᱟᱠᱷᱨᱟ ᱛᱮ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱢᱮᱢᱳᱨᱤᱭᱟᱞ ᱠᱚᱢᱤᱴᱤ ᱨᱮ ᱟᱹᱞᱤᱧ ᱫᱚ ᱦᱩᱰᱤᱧ ᱦᱩᱰᱤᱧ ᱜᱤᱫᱽᱨᱟᱹ ᱠᱷᱚᱱ ᱜᱮᱞᱤᱧ ᱧᱮᱞ ᱟᱹᱜᱩ ᱟᱠᱟᱫᱼᱟ᱾ ᱟᱹᱞᱤᱧ ᱵᱟᱹᱞᱤᱧ ᱵᱟᱲᱟᱭ ᱛᱟᱦᱮᱸᱫ ᱡᱮ ᱱᱚᱣᱟ ᱠᱚᱢᱤᱴᱤ ᱨᱮᱞᱤᱧ ᱢᱮᱥᱟᱜᱼᱟ ᱥᱮ ᱟᱹᱞᱤᱧ ᱞᱤᱧ ᱛᱤᱥ ᱦᱚᱸᱞᱤᱧ ᱮᱠᱴᱟᱨ ᱞᱤᱧ ᱵᱮᱱᱟᱜᱼᱟ ᱥᱮ ᱠᱳᱨᱤᱭᱳᱜᱨᱟᱯᱷᱟᱨ ᱞᱤᱧ ᱵᱮᱱᱟᱜᱼᱟ, ᱚᱱᱟ ᱛᱤᱥ ᱦᱚᱸ ᱵᱟᱹᱞᱤᱧ ᱵᱷᱟᱹᱵᱤ ᱞᱮᱫᱼᱟ᱾ ᱠᱤᱱᱛᱩ ᱱᱚᱣᱟ ᱥᱴᱮᱡᱽ ᱡᱟᱦᱟᱸᱭ ᱮᱢ ᱟᱠᱟᱫ ᱞᱤᱧᱟᱹ, ᱟᱹᱰᱤ ᱢᱟᱨᱟᱝ ᱡᱤᱱᱤᱥᱮ ᱮᱢ ᱟᱠᱟᱫ ᱞᱤᱧᱟᱹ, ᱢᱤᱫᱴᱤᱡ ᱧᱩᱛᱩᱢᱮ ᱮᱢᱟᱫ ᱞᱤᱧᱟᱹ, ᱢᱤᱫᱴᱤᱡ ᱯᱚᱨᱤᱪᱚᱭ ᱮᱢᱟᱫ ᱞᱤᱧᱟᱹ ᱡᱮ ᱱᱚᱣᱟ ᱥᱴᱮᱡᱽ ᱠᱷᱚᱱ ᱜᱮ ᱟᱹᱞᱤᱧ ᱮᱛᱚᱦᱚᱵ ᱞᱟᱜᱼᱟ ᱟᱨ ᱱᱚᱰᱮ ᱠᱷᱚᱱ ᱜᱮ ᱟᱹᱞᱤᱧ ᱵᱟᱹᱭ ᱵᱟᱹᱭ ᱛᱮᱞᱤᱧ ᱥᱮᱬᱟ ᱤᱫᱤ᱾ 2 ᱥᱮᱨᱢᱟ, 3 ᱥᱮᱨᱢᱟ ᱨᱮᱱᱟᱜ ᱵᱨᱮᱠ ᱛᱟᱦᱮᱸ ᱠᱟᱱ ᱛᱟᱦᱮᱸᱫ ᱱᱚᱣᱟ ᱦᱩᱭᱩᱜ ᱢᱟᱲᱟᱝ ᱨᱮ᱾ ᱪᱮᱫ ᱮᱠᱥᱴᱨᱟ ᱯᱨᱮᱥᱟᱨ ᱢᱮᱱᱟᱜ ᱟᱠᱟᱫᱼᱟ ᱱᱤᱭᱟᱹ ᱫᱷᱟᱣ, ᱪᱮᱫᱟᱜ ᱥᱮ ᱟᱨ ᱢᱤᱫ ᱫᱷᱟᱣ ᱨᱤᱥᱴᱟᱨᱴ ᱞᱮᱠᱟ ᱵᱩᱡᱷᱟᱹᱜ ᱠᱟᱱᱟ? ᱮᱠᱥᱴᱨᱟ ᱯᱨᱮᱥᱟᱨ ᱢᱟ ᱢᱮᱱᱟᱜ ᱜᱮᱭᱟ᱾ ᱟᱹᱰᱤ ᱜᱟᱱ ᱦᱚᱲ ᱢᱟᱱᱮ ᱵᱟᱠᱚ ᱵᱟᱲᱟᱭ ᱞᱟᱜᱼᱟ ᱡᱮ ᱱᱮᱥᱚᱜ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱚᱱᱟ ᱦᱚᱸ᱾ ᱛᱚ ᱟᱥᱟᱭᱟᱞᱮ ᱱᱮᱥᱚᱜ ᱫᱚ ᱟᱨᱦᱚᱸ ᱢᱟᱱᱮ ᱡᱟᱦᱟᱸ ᱛᱤᱱᱟᱹᱜ ᱚᱰᱤᱭᱮᱱᱥ ᱠᱚ ᱧᱮᱞ ᱛᱟᱦᱮᱸᱫ ᱚᱱᱟ ᱠᱚ ᱡᱟᱹᱥᱛᱤ ᱵᱟᱹᱲᱛᱤ ᱠᱚ ᱦᱤᱡᱩᱜᱼᱟ ᱟᱨ ᱥᱟᱱᱟᱢ ᱠᱚᱠᱚ ᱦᱤᱡᱩᱜ ᱢᱟ ᱟᱨ ᱠᱚ ᱧᱮᱞ ᱥᱟᱸᱜᱮ ᱢᱟ᱾ ᱯᱷᱩᱞ ᱱᱟᱭᱤᱴ ᱯᱨᱳᱜᱨᱟᱢ ᱠᱟᱱᱟ ᱟᱨ ᱟᱥᱟᱭᱟᱞᱮ ᱱᱤᱭᱟᱹ ᱥᱮᱨᱢᱟ ᱢᱟᱲᱟᱝ ᱫᱷᱟᱣ ᱠᱷᱚᱱ ᱟᱨᱚ ᱵᱮᱴᱟᱨ ᱵᱮᱥᱴ ᱦᱩᱭᱩᱜ ᱛᱟᱞᱮ ᱢᱟ᱾ ᱚᱰᱤᱭᱮᱱᱥ ᱠᱚ ᱞᱟᱹᱜᱤᱫ ᱵᱟᱨ ᱯᱮ ᱚᱰᱤᱭᱮᱱᱥ ᱠᱚ ᱡᱟᱦᱟᱸ ᱛᱤᱱᱟᱹᱜ ᱯᱮ ᱦᱤᱡᱩᱜ ᱠᱟᱱᱟ, ᱨᱟᱹᱥᱠᱟᱹᱭ ᱛᱟᱵᱚᱱ ᱯᱮ, ᱨᱚᱢᱚᱡᱽ ᱛᱟᱵᱚᱱ ᱯᱮ, ᱟᱨᱟᱢ ᱥᱮ ᱵᱚᱱ ᱧᱮᱞᱟ, ᱟᱨᱟᱢ ᱥᱮ ᱵᱚᱱ ᱮᱱᱡᱚᱭᱟ ᱱᱚᱣᱟ ᱯᱨᱳᱜᱨᱟᱢ᱾ ᱱᱚᱣᱟ ᱯᱨᱳᱜᱨᱟᱢ ᱫᱚ ᱟᱞᱮ ᱞᱮ ᱠᱷᱟᱴᱟᱜ ᱠᱟᱱᱟ, 2 ᱣᱤᱠᱥ ᱦᱩᱭᱱᱟ ᱞᱮ ᱯᱨᱮᱠᱴᱤᱥᱮᱜᱼᱟ᱾ ᱱᱚᱣᱟ ᱠᱚ ᱡᱚᱛᱚ ᱥᱚᱡᱽ ᱥᱚᱜᱚᱡ ᱟᱯᱮ ᱵᱟᱠᱷᱨᱟ ᱜᱮ᱾ ᱛᱚ ᱥᱟᱱᱟᱢ ᱠᱚᱜᱮ ᱦᱤᱡᱩᱜ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱟᱭᱢᱟ ᱥᱟᱨᱦᱟᱣ, ᱟᱭᱢᱟ ᱥᱟᱨᱦᱟᱣ ᱜᱚᱢᱠᱮ᱾